ᱥᱟᱱᱟᱢ ᱠᱚ ᱡᱚᱦᱟᱨ᱾ ᱢᱮᱱᱟᱠᱚ, ᱤᱝᱨᱮᱡᱽ ᱥᱚᱨᱠᱟᱨᱟᱜ ᱥᱟᱥᱚᱱ ᱫᱤᱥᱚᱢ ᱨᱮᱫᱚ ᱵᱮᱲᱟ ᱜᱮ ᱵᱟᱭ ᱦᱟᱹᱥᱩᱨᱚᱜᱼᱟ᱾ ᱢᱟᱱᱮ ᱫᱚ ᱱᱚᱣᱟ ᱫᱷᱟᱹᱨᱛᱤ ᱨᱮᱱᱟᱝ ᱱᱩᱱᱟᱹᱝ ᱫᱤᱥᱚᱢ ᱨᱮ ᱤᱝᱨᱮᱡᱽ ᱠᱚ ᱥᱟᱥᱚᱱᱮᱫ ᱛᱟᱦᱮᱸᱫ, ᱡᱟᱦᱟᱸ ᱨᱮ ᱵᱟ ᱡᱟᱦᱟᱸ ᱨᱮ ᱵᱮᱲᱟ ᱫᱚᱭ ᱧᱮᱞ ᱛᱤᱭᱳᱜᱚᱜ ᱠᱟᱱ ᱛᱟᱦᱮᱸᱫ᱾ ᱛᱟᱨ ᱢᱟᱱᱮ ᱫᱚ ᱤᱝᱨᱮᱡᱽ ᱥᱚᱨᱠᱟᱨ ᱟᱹᱰᱤ ᱛᱮᱫ ᱜᱮ ᱯᱟᱣᱟᱨᱯᱷᱩᱞ ᱠᱚ ᱛᱟᱦᱮᱸ ᱠᱟᱱᱟ ᱟᱨ ᱩᱱᱠᱩ ᱤᱝᱨᱮᱡᱽ ᱜᱮ ᱟᱵᱚ ᱵᱷᱟᱨᱚᱛ ᱫᱤᱥᱚᱢ ᱦᱚᱸᱠᱚ ᱥᱟᱥᱚᱱᱮᱫ ᱛᱟᱦᱮᱸᱫ᱾ ᱤᱱᱟᱹ ᱚᱠᱛᱚ ᱟᱵᱚ ᱫᱤᱥᱚᱢ ᱨᱮ ᱨᱟᱡᱟ ᱠᱚ, ᱱᱚᱵᱟᱵ ᱠᱚ, ᱥᱤᱠᱷᱱᱟᱹᱛᱟᱱ ᱦᱚᱲ ᱠᱚ ᱥᱮ ᱫᱷᱚᱱ ᱥᱚᱢᱯᱚᱫᱟᱱ ᱴᱟᱠᱟ ᱯᱩᱭᱥᱟᱱ ᱦᱚᱲ ᱠᱚᱦᱚᱸ ᱠᱚ ᱛᱟᱦᱮᱸ ᱠᱟᱱ ᱜᱮᱭᱟ᱾ ᱢᱮᱱᱠᱷᱟᱱ ᱢᱤᱫ ᱞᱮᱠᱟ ᱞᱟᱹᱭ ᱜᱟᱱ ᱞᱮᱠᱷᱟᱱ, ᱤᱝᱨᱮᱡᱽ ᱥᱟᱞᱟᱜ ᱟᱵᱚ ᱫᱤᱥᱚᱢ ᱨᱤᱱ ᱠᱤᱪᱷᱩ ᱜᱟᱱ ᱪᱷᱟᱹᱛᱤᱠ ᱠᱚ ᱢᱮᱥᱟ ᱠᱷᱟᱹᱛᱤᱨ ᱛᱮ ᱟᱵᱚ ᱵᱚᱱ ᱥᱟᱥᱚᱱ ᱦᱚᱪᱚ ᱞᱮᱱᱟ᱾ ᱤᱝᱨᱮᱡᱽ ᱥᱚᱨᱠᱟᱨ ᱥᱟᱥᱚᱱ ᱵᱤᱫᱟᱹᱞ ᱡᱟᱦᱟᱸ ᱡᱟᱦᱟᱸ ᱠᱚ ᱟᱱᱟᱴ ᱫᱤᱥᱚᱢ ᱨᱮ ᱥᱤᱨᱡᱟᱹᱣ ᱞᱮᱱᱟ, ᱚᱱᱟ ᱠᱚ ᱧᱮᱞ ᱛᱩᱞᱩᱡ ᱦᱚᱸ ᱚᱠᱚᱭ ᱦᱚᱸ ᱤᱝᱨᱮᱡᱽ ᱵᱤᱨᱩᱫᱽ ᱨᱮ ᱡᱟᱸᱜᱮ ᱫᱟᱨᱟᱢ ᱨᱮᱱᱟᱜ ᱫᱤᱞ ᱫᱟᱲᱮ ᱵᱟᱝ ᱠᱚ ᱠᱩᱲᱟᱹᱣ ᱫᱟᱲᱮ ᱟᱠᱟᱣᱟ᱾ ᱴᱷᱤᱠ ᱚᱱᱟ ᱵᱤᱫᱟᱹᱞ ᱨᱮ ᱟᱵᱚ ᱟᱹᱫᱤᱵᱟᱹᱥᱤ ᱥᱟᱱᱛᱟᱲ ᱠᱚ ᱢᱩᱫᱽ ᱠᱷᱚᱱ ᱜᱮ 1769, 70, 71 ᱥᱟᱞ ᱠᱚᱥᱮᱱ ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱤᱱᱟᱹ ᱛᱟᱭᱚᱢ 1855 ᱥᱟᱞ ᱨᱮ ᱥᱤᱫᱩ ᱠᱟᱹᱱᱦᱩ ᱛᱤᱠᱤᱱ ᱦᱩᱞ ᱠᱤᱱ ᱮᱛᱚᱦᱚᱵ ᱞᱮᱫᱼᱟ ᱤᱝᱨᱮᱡᱽ ᱵᱤᱨᱩᱫᱽ ᱨᱮ, ᱥᱟᱶᱛᱮ ᱡᱚᱢᱤᱫᱟᱨ, ᱴᱷᱤᱠᱟᱹᱫᱟᱨ, ᱥᱟᱹᱦᱩᱠᱟᱨ ᱵᱤᱨᱩᱫᱽ ᱨᱮ᱾ ᱱᱩᱠᱩ ᱡᱟᱦᱟᱸᱭ ᱡᱚᱢᱤᱫᱟᱨ, ᱴᱷᱤᱠᱟᱹᱫᱟᱨ, ᱥᱟᱹᱦᱩᱠᱟᱨ ᱠᱚ ᱛᱟᱦᱮᱸ ᱠᱟᱱᱟ, ᱱᱩᱠᱩ ᱫᱚ ᱱᱚᱣᱟ ᱫᱤᱥᱚᱢ ᱨᱤᱱ ᱜᱮ ᱦᱚᱲ ᱠᱟᱱᱟ ᱠᱚ᱾ ᱢᱮᱱᱠᱷᱟᱱ ᱤᱝᱨᱮᱡᱽ ᱥᱟᱞᱟᱜ ᱛᱤ ᱥᱟᱯᱟᱵ ᱠᱟᱛᱮ ᱠᱚ ᱠᱟᱹᱢᱤ ᱠᱟᱱ ᱛᱟᱦᱮᱸᱫ᱾ ᱤᱱᱟᱹ ᱛᱟᱭᱚᱢ ᱯᱟᱞᱮᱱ ᱱᱟᱜᱟᱢ ᱠᱚᱨᱮ ᱫᱚᱵᱚᱱ ᱯᱟᱲᱦᱟᱣ ᱛᱤᱭᱳᱜ ᱟᱠᱟᱫ ᱜᱮᱭᱟ, 1857 ᱥᱟᱞ ᱠᱷᱚᱱᱟᱜ ᱟᱵᱚᱨᱤᱱ ᱟᱭᱢᱟ ᱢᱚᱦᱟᱯᱩᱨᱩᱥ ᱠᱚ ᱦᱮᱡ ᱟᱠᱟᱱᱟ, ᱟᱭᱢᱟ ᱠᱚ ᱞᱟᱹᱲᱦᱟᱹᱭ ᱟᱠᱟᱫᱼᱟ, ᱟᱹᱰᱤ ᱞᱮᱠᱟ ᱛᱮᱠᱚ ᱞᱟᱹᱲᱦᱟᱹᱭ ᱟᱠᱟᱫᱼᱟ᱾ ᱩᱱᱟᱹᱝ ᱜᱟᱱ ᱢᱟᱭᱟᱢ ᱞᱤᱸᱜᱤ ᱛᱟᱭᱚᱢ 1947 ᱥᱟᱞ ᱨᱮ ᱵᱷᱟᱨᱚᱛ ᱫᱤᱥᱚᱢ ᱯᱷᱩᱨᱜᱟᱹᱞ ᱮᱱ ᱛᱟᱵᱚᱱᱟ᱾ ᱤᱝᱨᱮᱡᱽ ᱠᱚ ᱟᱠᱚ ᱫᱤᱥᱚᱢ ᱛᱮᱠᱚ ᱥᱮᱱ ᱨᱩᱣᱟᱹᱲ ᱪᱟᱵᱟᱭᱮᱱᱟ᱾ ᱢᱮᱱᱠᱷᱟᱱ ᱛᱟᱦᱮᱸ ᱫᱚᱦᱚᱭᱮᱱᱟ ᱠᱚ ᱴᱷᱤᱠᱟᱹᱫᱟᱨ, ᱡᱚᱢᱤᱫᱟᱨ, ᱢᱚᱦᱟᱡᱚᱱ, ᱥᱟᱹᱦᱩᱠᱟᱨ ᱠᱚ᱾ ᱛᱮᱦᱮᱧᱟᱜ ᱫᱤᱱ ᱨᱮ ᱩᱱᱠᱩ ᱠᱚᱜᱮ ᱟᱵᱚ ᱫᱤᱥᱚᱢ ᱪᱟᱪᱞᱟᱣ ᱨᱮᱱᱟᱜ ᱢᱟᱨᱟᱝ ᱢᱟᱨᱟᱝ ᱴᱷᱟᱶ ᱠᱚ ᱩᱱᱠᱩ ᱠᱚᱜᱮ ᱠᱚ ᱟᱢᱮᱴ ᱟᱠᱟᱫᱼᱟ, ᱡᱟᱦᱟᱸ ᱠᱷᱟᱹᱛᱤᱨ ᱯᱷᱩᱨᱜᱟᱹᱞ ᱫᱤᱥᱚᱢ ᱨᱮ ᱯᱷᱩᱨᱜᱟᱹᱞ ᱵᱟᱹᱱᱩᱜ ᱵᱚ ᱞᱮᱠᱟᱜᱮ᱾ ᱟᱨ ᱚᱱᱟ ᱨᱮᱱᱟᱜ ᱢᱟᱨᱟᱝ ᱯᱨᱚᱢᱟᱱ ᱪᱟᱞᱟᱣᱮᱱ 20-21 ᱡᱩᱞᱟᱭ 2026 ᱦᱤᱞᱳᱜ ᱫᱤᱞᱞᱤ ᱨᱮᱱᱟᱜ ᱡᱚᱱᱛᱚᱨ ᱢᱚᱱᱛᱚᱨ ᱠᱷᱚᱱ ᱥᱚᱝᱥᱚᱫ ᱫᱷᱟᱹᱵᱤᱡ ᱢᱟᱨᱪ ᱨᱮ ᱡᱟᱦᱟᱸ ᱡᱟᱦᱟᱸ ᱜᱷᱚᱴᱚᱱᱟ ᱜᱷᱚᱴᱟᱣ ᱟᱠᱟᱱᱟ, ᱚᱱᱟ ᱫᱚ ᱟᱹᱰᱤ ᱜᱮ ᱫᱩᱠ ᱟᱱᱟᱜ᱾ ᱱᱚᱣᱟ ᱵᱷᱟᱨᱚᱛ ᱫᱤᱥᱚᱢ ᱨᱮᱱᱟᱜ ᱟᱯᱚᱫ ᱡᱚᱠᱷᱚᱱ ᱟᱵᱚ ᱦᱟᱯᱲᱟᱢ ᱠᱚ ᱥᱮ ᱟᱵᱚᱨᱮᱱ ᱦᱩᱞᱜᱟᱹᱨᱤᱭᱟᱹ ᱠᱚ ᱯᱩᱭᱞᱩ ᱠᱚ ᱵᱷᱟᱵᱽ ᱧᱟᱢ ᱞᱮᱜᱼᱟ ᱥᱮ ᱠᱚ ᱛᱩᱱᱩᱢ ᱧᱟᱢ ᱞᱮᱜᱼᱟ, ᱛᱮᱦᱮᱧᱟᱜ ᱫᱤᱱ ᱨᱮ ᱵᱷᱟᱨᱚᱛ ᱫᱤᱥᱚᱢ ᱨᱤᱱ ᱦᱚᱲ ᱠᱚ ᱞᱟᱹᱜᱤᱫ ᱧᱮᱞ ᱧᱟᱢᱚᱜ ᱠᱟᱱ ᱵᱤᱯᱚᱫ ᱟᱵᱚ ᱵᱚ ᱥᱤᱠᱷᱱᱟᱹᱛ ᱟᱠᱟᱱ ᱨᱮᱦᱚᱸ, ᱴᱟᱠᱟ ᱯᱩᱭᱥᱟᱹ ᱵᱚ ᱟᱨᱡᱟᱣ ᱟᱠᱟᱫ ᱨᱮᱦᱚᱸ, ᱵᱟᱝ ᱵᱚ ᱟᱭ ᱩᱢᱟᱹᱱ ᱫᱟᱲᱮᱭᱟᱜ ᱠᱟᱱᱟ ᱥᱮ ᱵᱩᱡᱷᱟᱹᱣ ᱠᱟᱛᱮ ᱦᱚᱸ ᱵᱟᱝ ᱵᱚ ᱢᱮᱱ ᱫᱟᱲᱮᱭᱟᱜ ᱠᱟᱱᱟ᱾ ᱵᱩᱡᱷᱟᱹᱣ ᱫᱟᱲᱮᱭᱟᱜ ᱠᱟᱹᱱᱟᱹᱧ, ᱛᱮᱦᱮᱧᱟᱜ ᱫᱤᱱ ᱨᱮ ᱰᱤᱡᱤᱴᱟᱞ ᱤᱱᱯᱷᱚᱨᱢᱮᱥᱚᱱ ᱨᱮᱭᱟᱜ ᱣᱟᱨᱯᱷᱮᱭᱟᱨ ᱪᱟᱞᱟᱜ ᱠᱟᱱᱟ᱾ ᱚᱱᱟᱨᱮ ᱟᱵᱚ ᱵᱚᱱ ᱢᱤᱫ ᱞᱮᱠᱟ ᱵᱚᱱ ᱡᱷᱟᱹᱞᱤ ᱦᱚᱪᱚ ᱟᱠᱟᱱᱟ᱾ ᱢᱮᱱᱮᱫ ᱫᱚ, ᱡᱟᱦᱟᱸᱭ ᱠᱚ ᱱᱟᱦᱟᱜ ᱴᱤᱵᱷᱤ ᱨᱮ ᱱᱤᱭᱩᱡᱽ ᱵᱚᱱ ᱧᱮᱞᱮᱜᱼᱟ ᱥᱮ ᱢᱮᱱ ᱥᱴᱨᱤᱢ ᱢᱤᱰᱤᱭᱟ ᱵᱚᱱ ᱧᱮᱞᱮᱜᱼᱟ, ᱟᱨ ᱵᱟᱝᱠᱷᱟᱱ ᱯᱮᱯᱟᱨ ᱱᱤᱭᱩᱡᱽ ᱵᱚᱱ ᱧᱮᱞᱮᱜᱼᱟ, ᱯᱨᱤᱱᱴ ᱢᱤᱰᱤᱭᱟ ᱵᱚᱱ ᱧᱮᱞᱮᱜᱼᱟ, ᱩᱱᱠᱩ ᱠᱚᱣᱟᱜ ᱩᱭᱦᱟᱹᱨ ᱵᱷᱟᱵᱽᱱᱟ ᱨᱮᱱᱟᱜ ᱠᱚᱱᱥᱮᱯᱴ ᱢᱤᱫ ᱞᱮᱠᱟ ᱛᱮᱭᱟᱨᱚᱜ ᱠᱟᱱᱟ᱾ ᱟᱨ ᱡᱟᱦᱟᱸᱭ ᱠᱚ social media, Facebook, YouTube, Instagram, Twitter ᱨᱮᱵᱚᱱ ᱧᱮᱞᱮᱜᱼᱟ, ᱩᱱᱠᱩᱣᱟᱜ ᱩᱭᱦᱟᱹᱨ ᱟᱨ ᱢᱤᱫ ᱞᱮᱠᱟ ᱛᱮᱭᱟᱨᱚᱜ ᱠᱟᱱᱟ᱾ ᱱᱚᱰᱮ ᱦᱚᱸ ᱚᱱᱟ ᱤᱝᱨᱮᱡᱽ ᱠᱚᱣᱟᱜ ᱱᱤᱭᱚᱢ ᱞᱮᱠᱟ ᱛᱮᱜᱮ ᱰᱤᱵᱷᱟᱭᱤᱰ ᱮᱱᱰ ᱨᱩᱞ ᱯᱚᱞᱤᱥᱤ ᱞᱮᱠᱟᱱᱟᱜ ᱠᱟᱹᱢᱤ ᱜᱮ ᱠᱟᱹᱢᱤ ᱠᱟᱱᱟᱭ, ᱡᱟᱦᱟᱸ ᱨᱮ ᱟᱵᱚᱨᱤᱱ ᱦᱚᱲ ᱠᱚ ᱢᱩᱫᱽᱨᱮ ᱵᱟᱨ ᱞᱮᱠᱟᱱ ᱪᱤᱱᱛᱟᱹ ᱵᱷᱟᱵᱽᱱᱟ ᱨᱚᱦᱚᱭᱚᱜ ᱠᱟᱱᱟ, ᱤᱛᱟᱹ ᱦᱟᱨᱟᱜ ᱠᱟᱱᱟ ᱟᱨ ᱟᱵᱚ ᱢᱩᱫᱽ ᱨᱮᱜᱮ ᱡᱩᱢᱤᱫ ᱨᱮᱱᱟᱜ ᱫᱟᱲᱮ ᱨᱟᱹᱯᱩᱫᱚᱜ ᱠᱟᱱᱟ᱾ ᱟᱥᱚᱜ ᱟᱹᱧ ᱢᱮᱫ ᱞᱩᱛᱩᱨ ᱪᱮᱦᱮᱸᱜᱟ ᱵᱚ ᱫᱚᱦᱚᱭᱟ, ᱱᱟᱥᱮᱱᱟᱜ ᱛᱮ ᱵᱟᱵᱚ ᱵᱷᱩᱞᱟᱹᱜᱼᱟ, ᱵᱟᱵᱚ ᱮᱲᱮᱜᱼᱟ᱾ ᱛᱚᱵᱮ ᱟᱱᱟᱝ ᱟᱯᱚᱫ ᱨᱮᱱᱟᱜ ᱞᱤᱸᱜᱤᱱ ᱫᱟᱜ ᱟᱵᱚ ᱫᱷᱟᱹᱵᱤᱡ ᱥᱮᱴᱮᱨᱚᱜ ᱞᱟᱦᱟ ᱨᱮᱵᱚᱱ ᱥᱚᱱᱛᱚᱨ ᱫᱟᱲᱮᱭᱟᱜᱼᱟ, ᱥᱟᱯᱲᱟᱣ ᱫᱟᱲᱮᱭᱟᱜᱼᱟ᱾ ᱛᱚᱵᱮ ᱡᱟᱦᱟᱸ ᱠᱟᱱ ᱜᱮ, ᱟᱵᱚ ᱟᱹᱫᱤᱵᱟᱹᱥᱤ ᱥᱟᱱᱛᱟᱲ ᱦᱟᱯᱲᱟᱢ ᱠᱚᱣᱟᱜ ᱥᱟᱺᱜᱤᱧ ᱨᱮᱱᱟᱜ ᱧᱮᱞ ᱧᱟᱢ ᱫᱟᱲᱮ ᱛᱟᱦᱮᱸ ᱠᱟᱱ ᱛᱟᱠᱚᱣᱟ᱾ ᱛᱮᱦᱮᱧᱟᱜ ᱫᱤᱱ ᱨᱮ ᱟᱵᱚ ᱠᱚ ᱩᱱᱟᱹᱜ ᱥᱤᱠᱷᱱᱟᱹᱛ ᱠᱟᱛᱮ, ᱩᱛᱱᱟᱹᱣ ᱠᱟᱛᱮ ᱨᱮᱦᱚᱸ ᱚᱠᱟ ᱴᱷᱮᱱ ᱪᱚ ᱚᱱᱟ ᱫᱟᱲᱮ ᱵᱚ ᱟᱫ ᱟᱠᱟᱜᱼᱟ᱾ ᱟᱥᱚᱜ ᱟᱹᱧ ᱟᱵᱚᱣᱟᱜ ᱟᱯᱚᱫ ᱢᱟᱲᱟᱝ ᱨᱮ ᱡᱟᱦᱟᱸ ᱡᱟᱦᱟᱸ ᱠᱚ ᱠᱟᱹᱢᱤ ᱨᱮᱱᱟᱜ, ᱚᱱᱟ ᱵᱟᱵᱚᱱ ᱦᱤᱲᱤᱧᱟ᱾ ᱡᱟᱦᱟᱸᱭ ᱠᱚᱵᱚ ᱫᱟᱲᱮᱭᱟᱜ ᱠᱷᱟᱱ ᱨᱚᱲ ᱢᱟᱵᱚ, ᱟᱣᱟᱡᱽ ᱵᱚ ᱨᱟᱠᱟᱵ ᱢᱟ᱾ ᱱᱚᱣᱟ ᱜᱚᱱᱚᱛᱚᱱᱛᱨᱚ ᱫᱤᱥᱚᱢ ᱨᱮ ᱵᱤᱨᱩᱫᱽ ᱨᱮᱱᱟᱜ ᱟᱹᱭᱫᱟᱹᱨ ᱢᱮᱱᱟᱜ ᱛᱟᱵᱚᱱᱟ, ᱚᱱᱟ ᱠᱟᱹᱢᱤ ᱨᱮᱵᱚ ᱞᱟᱜᱟᱣ ᱢᱟ᱾ ᱱᱚᱣᱟ ᱜᱮ ᱤᱧᱟᱹᱜ ᱟᱸᱥ᱾ ᱡᱚᱦᱟᱨ ᱜᱮ᱾